ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢᱮᱫ ᱯᱮᱭᱟᱹᱧ ᱤᱧ ᱟᱨ ᱢᱤᱫᱴᱟᱝ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱫᱚ ᱟᱹᱰᱤ ᱠᱷᱟᱥ ᱵᱷᱤᱰᱤᱭᱳ ᱠᱟᱱᱟ᱾ ᱟᱨ ᱩᱛᱩ ᱦᱚᱸ ᱵᱟᱹᱧ ᱟᱹᱜᱩ ᱠᱟᱜᱼᱟ, ᱫᱟᱠᱟ ᱦᱚᱸ ᱵᱟᱹᱧ ᱟᱹᱜᱩ ᱠᱟᱜᱼᱟ, ᱥᱮᱨᱮᱧ ᱦᱚᱸ ᱵᱟᱹᱧ ᱟᱹᱜᱩ ᱠᱟᱜᱼᱟ, ᱮᱱᱮᱡ ᱦᱚᱸ ᱵᱟᱹᱧ ᱟᱹᱜᱩ ᱠᱟᱜᱼᱟ, ᱪᱮᱫ ᱦᱚᱸ ᱵᱟᱹᱧ ᱟᱹᱜᱩ ᱠᱟᱜᱼᱟ, ᱠᱤᱱᱛᱩ ᱢᱤᱫᱴᱟᱝ ᱟᱹᱰᱤ ᱠᱷᱟᱥ ᱡᱤᱱᱤᱥ ᱤᱧ ᱟᱹᱜᱩ ᱠᱟᱜᱼᱟ, ᱚᱱᱟ ᱫᱚ ᱦᱩᱭᱩᱜ ᱠᱟᱱᱟ, ᱪᱚᱞᱚ ᱟᱸᱡᱚᱢ ᱞᱮᱜᱮ ᱵᱚᱱ᱾ ᱢᱤᱫᱴᱟᱝ ᱫᱤᱥᱚᱢ ᱨᱮ, ᱥᱚᱨᱤ, ᱫᱤᱥᱚᱢ ᱫᱚ ᱵᱟᱝ, ᱢᱤᱫᱴᱟᱝ ᱟᱹᱛᱩ ᱨᱮ ᱢᱤᱫ ᱦᱟᱲᱟᱢ ᱟᱨ ᱵᱩᱰᱷᱤ ᱠᱤᱱ ᱛᱟᱦᱮᱸ ᱠᱟᱱ ᱛᱟᱦᱮᱸᱫ᱾ ᱟᱫᱚ ᱦᱟᱲᱟᱢ ᱫᱚ ᱥᱚᱠᱛᱚ ᱪᱟᱞᱟᱠ ᱮ ᱛᱟᱦᱮᱸ ᱠᱟᱱ ᱛᱟᱦᱮᱸᱫ ᱟᱨ ᱵᱩᱰᱷᱤ ᱫᱚ ᱠᱟᱹᱴᱤᱡ ᱫᱩᱱᱫᱷᱤ ᱫᱷᱟᱨᱟ ᱜᱮ ᱛᱟᱦᱮᱸ ᱠᱟᱱ ᱛᱟᱦᱮᱸᱫ᱾ ᱟᱫᱚ ᱢᱤᱫ ᱫᱤᱱ ᱦᱤᱞᱳᱜ ᱫᱚ ᱠᱷᱟᱹᱨᱟᱹᱭ ᱨᱮ ᱦᱩᱲᱩ ᱠᱤᱱ ᱢᱟᱸᱰᱟᱭᱮᱫ ᱛᱟᱦᱮᱸᱫ, ᱥᱚᱨᱤ, ᱦᱩᱲᱩ ᱫᱚ ᱵᱟᱝᱟ, ᱵᱩᱥᱩᱵ ᱠᱤᱱ ᱢᱟᱸᱰᱟᱭᱮᱫ ᱛᱟᱦᱮᱸᱫ᱾ ᱮᱱᱠᱷᱟᱱ ᱫᱚ ᱦᱟᱲᱟᱢ ᱫᱚ ᱥᱮᱱ ᱟᱠᱟᱱᱟ ᱰᱟᱹᱝᱨᱤ ᱟᱹᱜᱩ ᱟᱨ ᱵᱩᱰᱷᱤ ᱫᱚ ᱱᱟᱦᱟᱜ ᱫᱟᱜ ᱠᱚᱭ ᱛᱤᱨᱯᱤ ᱵᱟᱲᱟᱜ ᱠᱟᱱᱟ᱾ ᱫᱟᱜ ᱠᱚᱭ ᱛᱤᱨᱯᱤ ᱵᱟᱲᱟᱜ ᱠᱟᱱᱟ᱾ ᱮᱱᱠᱷᱟᱱ ᱫᱚ ᱚᱠᱟ ᱥᱮᱱ ᱠᱷᱚᱱᱟᱜ ᱪᱚᱝ ᱛᱩᱭᱩ ᱫᱚ ᱫᱚᱱ ᱫᱚᱱ ᱛᱮᱠᱚ ᱦᱮᱡ ᱮᱱᱛᱮ, ᱟᱫᱚ ᱩᱱᱤ ᱵᱩᱰᱷᱤ ᱠᱚ ᱠᱩᱞᱤᱭᱮ ᱠᱟᱱᱟ ᱠᱚ, "ᱮ ᱵᱩᱰᱷᱤ, ᱩᱱᱤ ᱦᱟᱲᱟᱢ ᱫᱚ ᱚᱠᱟᱭᱮᱱᱟ?" ᱟᱫᱚ ᱤᱱᱟᱹᱜ ᱠᱷᱟᱱ ᱫᱚᱭ ᱢᱮᱱᱟ, "ᱩᱱᱤ ᱦᱟᱲᱟᱢ ᱢᱟ ᱰᱟᱹᱝᱨᱤ ᱯᱟᱱᱛᱮ ᱪᱟᱞᱟᱣ ᱟᱠᱟᱱᱟ ᱵᱩᱥᱩᱵ ᱞᱤᱧ ᱢᱟᱸᱰᱟᱭ ᱞᱟᱹᱜᱤᱫ ᱠᱷᱟᱹᱛᱤᱨ ᱛᱮ᱾" ᱤᱱᱟᱹᱜ ᱠᱷᱟᱱ ᱩᱱᱠᱩ ᱛᱩᱭᱩ ᱠᱚ ᱢᱮᱱ ᱠᱮᱜᱼᱟ ᱠᱚ, "ᱮ ᱵᱩᱰᱷᱤ, ᱟᱞᱮ ᱜᱮ ᱱᱚᱣᱟ ᱵᱩᱥᱩᱵ ᱫᱚᱞᱮ ᱫᱚᱱ ᱞᱟᱹᱦᱩᱫ ᱟᱢᱟ ᱟᱨ ᱫᱟᱠᱟ ᱮᱢᱟᱞᱮᱢ᱾" ᱮᱱᱠᱷᱟᱱ ᱫᱚ ᱩᱱᱤ ᱵᱩᱰᱷᱤ ᱢᱟ ᱫᱩᱱᱫᱷᱤ ᱫᱷᱟᱨᱟ ᱜᱮ, ᱮᱱᱠᱷᱟᱱ ᱨᱮᱵᱮᱱ ᱮᱱᱟᱭ, ᱟᱫᱚ ᱫᱚᱱ ᱞᱟᱹᱦᱩᱫ ᱟᱫᱟ ᱠᱚ, ᱫᱟᱠᱟᱭ ᱮᱢᱟᱜ ᱠᱚᱣᱟ, ᱮᱢ ᱪᱟᱵᱟ ᱟᱠᱟᱫ ᱠᱚᱣᱟ ᱡᱮᱛᱮ᱾ ᱮᱱᱠᱷᱟᱱ ᱫᱚ ᱵᱩᱥᱩᱵ ᱫᱚ ᱱᱟᱦᱟᱜ ᱫᱚᱱ ᱞᱟᱹᱦᱩᱫ ᱪᱟᱵᱟ ᱟᱠᱟᱫ ᱠᱚ᱾ ᱦᱮᱡ ᱮᱱᱟᱭ ᱦᱟᱲᱟᱢ, ᱟᱫᱚ ᱧᱮᱞ ᱜᱚᱫ ᱠᱮᱜᱼᱟᱭ, ᱢᱮᱱᱮᱫᱼᱟᱭ, "ᱦᱮᱸᱫᱟ ᱵᱩᱰᱷᱤ, ᱱᱚᱣᱟ ᱵᱩᱥᱩᱵ ᱫᱚ ᱚᱠᱚᱭ ᱱᱚᱝᱠᱟ ᱠᱮᱜᱼᱟ? ᱯᱩᱨᱟᱹ ᱠᱚ ᱜᱩᱸᱰᱟᱹ ᱪᱟᱵᱟ ᱠᱮᱫ ᱫᱚ, ᱚᱠᱚᱭ ᱱᱚᱝᱠᱟ ᱠᱮᱜᱼᱟᱭ?" ᱟᱫᱚ ᱤᱱᱟᱹᱜ ᱠᱷᱟᱱ ᱫᱚ ᱩᱱᱤ ᱵᱩᱰᱷᱤ ᱢᱮᱱᱮᱫᱼᱟ, "ᱛᱩᱭᱩ ᱠᱚ ᱦᱮᱡ ᱞᱮᱱ ᱛᱟᱦᱮᱸᱫ ᱟᱨ ᱩᱱᱠᱩ ᱛᱩᱭᱩ ᱜᱮᱠᱚ ᱫᱚᱱ ᱞᱟᱹᱦᱩᱫ ᱵᱟᱲᱟ ᱟᱹᱫᱤᱧᱟ, ᱟᱫᱚ ᱫᱟᱠᱟᱧ ᱮᱢᱟᱜ ᱠᱚᱣᱟ, ᱫᱟᱠᱟ ᱢᱟ ᱡᱮᱛᱮᱧ ᱮᱢ ᱪᱟᱵᱟ ᱟᱫ ᱠᱚᱣᱟ᱾" ᱩᱱᱤ ᱦᱟᱲᱟᱢᱮ ᱢᱮᱱᱟ, "ᱟᱢ ᱵᱩᱰᱷᱤ ᱫᱚ ᱵᱟᱢ ᱜᱟᱱᱚᱜᱼᱟ, ᱟᱢ ᱫᱚ ᱫᱩᱸᱫᱷᱤ ᱠᱷᱟᱹᱛᱤᱨ ᱛᱮᱜᱮ ᱩᱱᱠᱩ ᱫᱚᱠᱚ ᱮᱲᱮ ᱠᱮᱫ ᱢᱮᱭᱟ᱾ ᱴᱷᱤᱠ ᱜᱮᱭᱟ, ᱜᱟᱯᱟ ᱫᱚ ᱟᱞᱚ ᱚᱰᱚᱠᱚᱜ ᱟᱢ, ᱟᱢᱟᱜ ᱥᱟᱹᱲᱤ ᱥᱟᱭᱟ ᱛᱮ ᱤᱧ ᱜᱤᱧ ᱵᱟᱸᱫᱮ ᱠᱟᱛᱮ ᱤᱧ ᱛᱟᱦᱮᱱᱟ ᱱᱟᱦᱟᱜ, ᱟᱨ ᱟᱢ ᱫᱚ ᱚᱲᱟᱜ ᱵᱷᱤᱛᱨᱤ ᱨᱮ ᱛᱟᱦᱮᱸ ᱠᱚᱜ ᱢᱮ᱾ ᱩᱱᱠᱩ ᱛᱩᱭᱩ ᱱᱟᱦᱟᱜ ᱢᱚᱡᱟ ᱪᱟᱠᱷᱟᱣ ᱠᱚᱣᱟᱹᱧ᱾" ᱤᱱᱟᱹᱜ ᱠᱷᱟᱱ ᱫᱚ ᱫᱚᱥᱟᱨ ᱦᱤᱞᱳᱜ ᱚᱱᱠᱟ ᱜᱮ ᱩᱱᱤ ᱵᱩᱰᱷᱤᱭᱟᱜ ᱛᱮ ᱥᱟᱹᱲᱤ ᱥᱟᱭᱟᱭᱮᱱᱟᱭ ᱩᱱᱤ ᱦᱟᱲᱟᱢ ᱫᱚ, ᱟᱨ ᱩᱱᱤ ᱵᱩᱰᱷᱤ ᱫᱚ ᱚᱲᱟᱜ ᱵᱷᱤᱛᱨᱤ ᱨᱮ ᱛᱟᱦᱮᱸ ᱠᱟᱱᱟᱭ, ᱛᱟᱦᱮᱱᱟᱭ᱾ ᱤᱱᱟᱹᱜ ᱠᱷᱟᱱ ᱚᱱᱠᱟ ᱜᱮ ᱛᱩᱭᱩ ᱠᱚ ᱦᱮᱡ ᱮᱱᱟ ᱠᱚ ᱟᱨᱦᱚᱸ᱾ ᱩᱱᱤ ᱵᱩᱰᱷᱤ ᱫᱚ ᱱᱟᱦᱟᱜ ᱵᱟᱝ ᱠᱟᱱᱟᱭ, ᱵᱩᱰᱷᱤᱭᱟᱜ ᱵᱮᱥ ᱛᱮ ᱦᱟᱲᱟᱢ ᱢᱮᱱᱟᱭᱟ ᱱᱟᱦᱟᱜ᱾ ᱠᱩᱞᱤᱭᱮ ᱠᱟᱱᱟ ᱠᱚ, "ᱮ ᱵᱩᱰᱷᱤ, ᱩᱱᱤ ᱦᱟᱲᱟᱢ ᱫᱚ ᱚᱠᱟᱭᱮᱱᱟ?" ᱟᱫᱚ ᱥᱮᱢ ᱠᱟᱛᱷᱟ ᱜᱮ ᱞᱟᱹᱭᱟᱫ ᱠᱚᱣᱟᱭ᱾ ᱟᱫᱚ ᱢᱮᱱᱮᱫᱼᱟ ᱠᱚ, "ᱟᱞᱮ ᱞᱮ ᱫᱚᱱ ᱞᱟᱹᱦᱩᱫᱟ ᱠᱟᱛᱷᱟ, ᱫᱟᱠᱟ ᱮᱢᱟᱞᱮᱢ᱾" ᱮᱱᱠᱷᱟᱱ ᱫᱚ ᱟᱫᱚ ᱢᱮᱱᱮᱫᱼᱟᱭ, ᱩᱱᱤ ᱦᱟᱲᱟᱢᱮ ᱢᱮᱱᱮᱫᱼᱟ, "ᱦᱚᱸ, ᱴᱷᱤᱠ ᱜᱮᱭᱟ, ᱛᱮᱦᱮᱧ ᱫᱚ ᱡᱚᱲᱟ ᱛᱮ ᱵᱟᱵᱮᱨ ᱛᱮᱧ ᱡᱚᱲᱟ ᱧᱚᱜ ᱯᱮᱭᱟ ᱟᱨ ᱫᱟᱠᱟᱧ ᱮᱢᱟ ᱯᱮᱭᱟ᱾" ᱮᱱᱠᱷᱟᱱ ᱫᱚ ᱟᱫᱚ ᱠᱚ ᱢᱮᱱ ᱠᱮᱜᱼᱟ ᱠᱚ, "ᱦᱚᱸ, ᱛᱚᱵᱮ ᱴᱷᱤᱠ ᱜᱮᱭᱟ᱾" ᱩᱱᱤ ᱦᱟᱲᱟᱢ ᱫᱚ ᱵᱟᱵᱮᱨᱮ ᱟᱹᱜᱩ ᱠᱮᱜᱼᱟ ᱟᱨ ᱵᱟᱵᱮᱨ ᱛᱮ ᱡᱚᱲᱟ ᱠᱮᱫ ᱠᱚᱣᱟ᱾ ᱛᱟᱭᱚᱢ ᱢᱤᱫ ᱡᱚᱠᱷᱟᱡ ᱟᱹᱪᱩᱨ ᱦᱚᱪᱚ ᱠᱮᱫ ᱠᱚᱣᱟ ᱥᱮ ᱵᱟᱝᱟ, ᱦᱚᱞᱟ ᱱᱟᱦᱟᱜ ᱠᱚ ᱜᱩᱸᱰᱟᱹ ᱟᱠᱟᱫ ᱛᱟᱭ ᱫᱚ, ᱢᱟᱹᱨᱮ ᱫᱟᱞ ᱠᱮᱫ ᱠᱚ ᱫᱚ, ᱥᱚᱠᱛᱚᱭ ᱫᱟᱞ ᱠᱮᱫ ᱠᱚᱣᱟ᱾ ᱫᱟᱞ ᱠᱮᱫ ᱠᱚ ᱠᱷᱟᱱ ᱫᱚ ᱩᱱᱤ ᱥᱮᱭᱟᱱ ᱛᱩᱭᱩ ᱫᱚᱭ ᱢᱮᱱᱮᱫᱼᱟ, "ᱭᱟ ᱵᱩᱲᱦᱤ ᱫᱚ ᱭᱟ ᱵᱟᱝ ᱠᱟᱱᱟᱭᱟ, ᱦᱟᱲᱟᱢ ᱠᱟᱱᱟᱭᱟ, ᱦᱟᱲᱟᱢ ᱠᱟᱱᱟᱭᱟ, ᱫᱟᱹᱲ ᱯᱮᱭᱟ, ᱫᱟᱹᱲ ᱯᱮᱭᱟ, ᱫᱟᱹᱲ ᱯᱮᱭᱟ᱾" ᱫᱟᱹᱲ ᱠᱮᱜᱼᱟ ᱠᱚ᱾ ᱫᱟᱹᱲ ᱠᱮᱫ ᱠᱷᱟᱱ ᱠᱚ, ᱟᱫᱚ ᱦᱟᱱᱛᱮ ᱨᱮᱠᱚ ᱨᱚᱯᱚᱲ ᱠᱟᱱᱟ, "ᱱᱩᱭ ᱦᱟᱲᱟᱢᱮ ᱫᱟᱞ ᱠᱮᱫ ᱵᱚᱱᱟ, ᱪᱚᱞᱚ ᱚᱱᱟ ᱠᱚᱪᱟ ᱨᱤᱱᱤᱡ ᱯᱩᱸᱰ ᱥᱟᱺᱰᱤ ᱵᱚᱱ ᱡᱚᱢᱮ ᱛᱟᱭᱟ᱾ ᱤᱱᱟᱹᱜ ᱠᱷᱟᱱ ᱫᱚ ᱱᱚᱣᱟ ᱠᱟᱛᱷᱟ ᱫᱚ ᱩᱱᱤ ᱵᱩᱰᱷᱤ ᱟᱸᱡᱚᱢ ᱠᱮᱫ ᱠᱚᱣᱟᱭ᱾ ᱵᱩᱰᱷᱤ ᱫᱚ ᱦᱮᱡ ᱠᱟᱛᱮ ᱦᱟᱲᱟᱢᱮ ᱞᱟᱹᱭ ᱟᱫᱮᱭᱟ᱾ ᱦᱟᱲᱟᱢ ᱫᱚᱭ ᱢᱮᱱᱟ, ᱦᱮᱸ, ᱠᱚᱪᱟ ᱨᱤᱱᱤᱡ ᱯᱩᱸᱰ ᱥᱟᱺᱰᱤ ᱠᱚ ᱡᱚᱢᱮ ᱞᱟᱹᱜᱤᱫ? ᱦᱟᱯᱮ᱾ ᱤᱱᱟᱹᱜ ᱠᱷᱟᱱ ᱫᱚ ᱚᱱᱟ ᱠᱚᱪᱟ ᱨᱤᱱᱤᱡ ᱯᱩᱸᱰ ᱥᱟᱺᱰᱤ ᱫᱚ ᱚᱪᱚᱜ ᱠᱮᱫᱮ ᱛᱮ ᱮᱴᱟᱜ ᱥᱮᱱ ᱨᱮ ᱛᱚᱞ ᱠᱮᱫᱮᱭᱟ, ᱟᱡ ᱫᱟᱛᱨᱚᱢ ᱢᱤᱫᱴᱟᱝ ᱥᱟᱵ ᱠᱮᱫ ᱛᱮ ᱚᱸᱰᱮ ᱫᱩᱲᱩᱵ ᱟᱠᱟᱱᱟᱭ᱾ ᱟᱫᱚ ᱥᱤᱸᱜᱟᱹᱲ ᱵᱮᱲᱟ ᱚᱱᱠᱟ ᱜᱮᱠᱚ ᱦᱮᱡ ᱜᱚᱫ ᱮᱱᱟ ᱛᱩᱭᱩ, ᱟᱫᱚ ᱱᱟᱦᱟᱜ ᱩᱱᱤ ᱥᱟᱺᱰᱤ ᱱᱟᱦᱟᱜ ᱠᱚ ᱨᱟᱲᱟ ᱚᱰᱚᱠ ᱟᱹᱜᱩᱭ ᱞᱟᱹᱜᱤᱫ ᱱᱟᱦᱟᱜ᱾ ᱤᱱᱟᱹᱜ ᱠᱷᱟᱱ ᱫᱚ ᱪᱟᱞᱟᱣᱮᱱᱟᱭ ᱢᱤᱫᱴᱟᱝ ᱛᱩᱭᱩ, ᱩᱱᱤ ᱪᱟᱞᱟᱣᱮᱱᱟᱭ, ᱛᱚᱵᱟᱜ, ᱢᱟᱱᱮ ᱠᱚᱵᱟᱜ ᱦᱟᱹᱥᱩ ᱟᱫᱮ ᱠᱷᱟᱱᱮ ᱫᱟᱛᱨᱚᱢ ᱛᱮ, ᱟᱫᱚ ᱩᱱᱤ ᱢᱮᱱᱮᱫᱼᱟᱭ ᱦᱮᱡ ᱠᱟᱛᱮ ᱱᱚᱝᱠᱟ, ᱦᱟᱭᱟ, ᱵᱟᱝ, ᱩᱱᱤ ᱢᱮᱱ, ᱵᱟᱝ, ᱪᱮᱫ ᱞᱮᱠᱟ ᱚᱸᱰᱮ ᱫᱚ? ᱦᱟᱯᱮ, ᱦᱤᱲᱤᱧ ᱟᱠᱟᱫ ᱟᱹᱧ᱾ ᱢᱤᱫᱴᱟᱝ ᱛᱩᱭᱩ ᱵᱚᱞᱚᱭᱮᱱᱟᱭ, ᱢᱤᱫᱴᱟᱝ ᱛᱩᱭᱩ ᱵᱚᱞᱚᱭᱮᱱᱟᱭ, ᱩᱭᱩᱝ ᱩᱭᱩᱝ ᱛᱮ ᱵᱚᱞᱚᱭᱮᱱᱟᱭ᱾ ᱮᱱᱠᱷᱟᱱ ᱫᱚ ᱩᱱᱤ ᱦᱟᱲᱟᱢ ᱫᱚ ᱫᱟᱛᱨᱚᱢᱮ ᱥᱟᱵ ᱞᱮᱫ ᱫᱚ, ᱚᱱᱟ ᱫᱟᱛᱨᱚᱢ ᱛᱮ ᱠᱚᱵᱟᱜ ᱟᱫᱮ ᱠᱷᱟᱱᱮ ᱱᱚᱝᱠᱟ ᱜᱚᱫ ᱠᱮᱜᱼᱟ, ᱦᱟᱭᱟ, ᱱᱩᱭ ᱥᱟᱺᱰᱤ ᱢᱟ ᱟᱹᱰᱤ ᱠᱚᱲᱟ ᱠᱚᱵᱟᱜ ᱠᱟᱱ ᱫᱚ᱾ ᱤᱱᱟᱹᱠᱷᱟᱱ ᱚᱰᱚᱠᱮᱱ ᱛᱮ ᱟᱫᱚ ᱱᱩᱠᱩᱭ ᱢᱮᱛᱟ ᱠᱚ ᱠᱟᱱᱟ, ᱮ, ᱟᱯᱮ ᱪᱟᱞᱟᱜ ᱯᱮ ᱥᱮ, ᱤᱧ ᱢᱟ ᱠᱚᱵᱟᱜ ᱦᱟᱹᱥᱩ ᱟᱹᱫᱤᱧ ᱫᱚ, ᱦᱟᱹᱥᱩ ᱦᱚᱪᱚ ᱠᱤᱫᱤᱧᱟ᱾ ᱟᱨ ᱢᱤᱫᱴᱟᱝ ᱛᱩᱭᱩ ᱵᱚᱞᱚ ᱜᱚᱫ ᱮᱱᱟᱭ, ᱩᱱᱤ ᱦᱚᱸ ᱚᱱᱠᱟ ᱜᱮ ᱠᱚᱵᱟᱜ ᱦᱟᱹᱥᱩ ᱟᱫᱮ ᱠᱷᱟᱱ ᱩᱱᱤ ᱦᱚᱸ ᱚᱰᱚᱠ ᱠᱟᱛᱮ ᱮ ᱢᱮᱱᱮᱜᱼᱟ, ᱤᱧ ᱦᱚᱸ ᱠᱚᱵᱟᱜ ᱠᱤᱫᱤᱧ ᱫᱚ᱾ ᱟᱫᱚ ᱥᱮᱭᱟᱱ ᱛᱩᱭᱩ ᱠᱚ ᱵᱷᱮᱡᱟ ᱠᱮᱫᱮ, ᱩᱱᱤ ᱢᱮᱱᱮᱜᱼᱟᱭ, ᱵᱟᱝᱟ, ᱩᱱᱤ ᱫᱚ ᱩᱭᱩᱝ ᱩᱭᱩᱝ ᱛᱮ ᱪᱟᱞᱟᱣᱮᱱᱟ, ᱩᱭᱩᱝ ᱩᱭᱩᱝ ᱛᱮ ᱪᱟᱞᱟᱣᱮᱱᱟ᱾ ᱟᱫᱚ ᱠᱚᱵᱟᱜ ᱦᱟᱹᱥᱩ ᱟᱫᱮ ᱠᱷᱟᱱ ᱫᱚ ᱴᱷᱤᱠᱟᱹ ᱜᱚᱫ ᱠᱮᱫ, ᱭᱟ, ᱱᱩᱭ ᱫᱚ ᱦᱟᱲᱟᱢ ᱠᱟᱱᱟᱭ ᱭᱟ, ᱥᱟᱺᱰᱤ ᱫᱚᱭᱟ ᱵᱟᱝ ᱠᱟᱱᱟᱭ, ᱫᱟᱹᱲ ᱯᱮ, ᱫᱟᱹᱲ ᱯᱮ᱾ ᱫᱟᱹᱲ ᱠᱮᱜᱼᱟ ᱠᱚ ᱡᱮᱛᱮ᱾ ᱟᱫᱚ ᱮᱱᱠᱷᱟᱱ ᱫᱚ ᱤᱱᱟᱹ ᱯᱚᱨᱮ ᱫᱚ ᱢᱮᱱᱮᱜᱼᱟ ᱠᱚ, ᱥᱟᱺᱰᱤ ᱦᱚᱸ ᱵᱟᱵᱚᱱ ᱡᱚᱢ ᱫᱟᱲᱮᱭᱟᱫᱮ ᱛᱟᱭᱟ, ᱪᱚᱞᱚ ᱠᱚᱪᱟ ᱨᱤᱱᱤᱡ ᱵᱷᱮᱰᱟ ᱵᱚᱱ ᱡᱚᱢᱮ ᱛᱟᱭᱟ᱾ ᱤᱱᱟᱹ ᱠᱷᱟᱱ ᱱᱚᱣᱟ ᱠᱟᱛᱷᱟ ᱟᱨᱦᱚᱸ ᱵᱩᱰᱷᱤ ᱟᱸᱡᱚᱢ ᱠᱮᱜᱼᱟ, ᱵᱩᱰᱷᱤ ᱫᱚ ᱦᱮᱡ ᱠᱟᱛᱮ ᱦᱟᱲᱟᱢᱮ ᱞᱟᱹᱭ ᱟᱫᱮ, ᱦᱟᱲᱟᱢᱮ ᱢᱮᱛᱟᱭ ᱠᱟᱱᱟ, ᱠᱚᱪᱟ ᱨᱤᱱᱤᱡ ᱵᱷᱮᱰᱟ ᱠᱚ ᱡᱚᱢᱮ ᱞᱟᱹᱜᱤᱫ᱾ ᱟᱫᱚ ᱤᱱᱟᱹᱜ ᱠᱷᱟᱱ ᱫᱚ ᱦᱟᱲᱟᱢ ᱢᱮᱱ ᱠᱮᱜᱼᱟ, ᱦᱮᱸ, ᱠᱚᱪᱟ ᱨᱤᱱᱤᱡ ᱵᱷᱮᱰᱟ ᱠᱚ ᱡᱚᱢᱮ ᱞᱟᱹᱜᱤᱫ, ᱴᱷᱤᱠ ᱜᱮᱭᱟ᱾ ᱩᱱᱤ ᱠᱚᱪᱟ ᱠᱷᱚᱡᱟᱜ ᱫᱚ ᱩᱱᱤ ᱵᱷᱮᱰᱟ ᱫᱚ ᱨᱟᱲᱟ ᱠᱮᱫᱮ ᱛᱮ, ᱛᱟᱭᱚᱢ ᱫᱚ ᱟᱡ ᱯᱟᱹᱨᱤ ᱠᱩᱴᱟᱹ ᱥᱤᱢ ᱢᱤᱫᱴᱟᱝ ᱮ ᱥᱟᱵ ᱠᱮᱫ ᱛᱮ ᱵᱚᱞᱚ ᱟᱠᱟᱱᱟᱭ ᱚᱸᱰᱮ᱾ ᱚᱱᱠᱟ ᱜᱮ ᱟᱨᱦᱚᱸ ᱥᱤᱸᱜᱟᱹᱲ ᱵᱮᱲᱟ ᱦᱮᱡ ᱮᱱᱟ ᱠᱚ ᱛᱩᱭᱩ, ᱟᱨ ᱠᱚ ᱵᱷᱮᱰᱟ ᱱᱟᱦᱟᱜ ᱠᱚ ᱨᱟᱲᱟ ᱚᱰᱚᱠᱮ ᱞᱟᱹᱜᱤᱫ ᱛᱮᱠᱚ ᱵᱚᱞᱚᱱ ᱠᱟᱱᱟ᱾ ᱟᱨ ᱢᱤᱫᱴᱟᱝ ᱛᱩᱭᱩ ᱵᱚᱞᱚ ᱜᱚᱫ ᱮᱱᱟᱭ ᱚᱱᱠᱟ ᱜᱮ ᱩᱭᱩᱝ ᱩᱭᱩᱝ ᱛᱮ, ᱩᱱᱤ ᱦᱚᱸ ᱚᱱᱟ ᱠᱩᱴᱟᱹ ᱥᱤᱢ ᱛᱮ ᱠᱚᱴᱮᱡ ᱟᱫᱮ ᱠᱷᱟᱱᱮ ᱢᱮᱛᱟᱭ ᱠᱟᱱᱟ, ᱦᱟᱭᱟ, ᱱᱚᱝᱠᱟ ᱜᱚᱫ ᱠᱮᱜᱼᱟᱭ, ᱦᱟᱭᱟ, ᱟᱹᱰᱤ ᱠᱚᱰᱟ ᱠᱚᱴᱮᱡ ᱠᱟᱱ ᱫᱚ ᱱᱩᱭ ᱵᱷᱮᱰᱟ ᱢᱟ᱾ ᱚᱰᱚᱠ ᱜᱚᱫ ᱮᱱᱛᱮ ᱟᱨ ᱢᱤᱫᱴᱟᱝ ᱢᱮᱛᱟᱭ ᱠᱟᱱᱟ, ᱫᱩᱥᱮ ᱟᱢ ᱯᱟᱹᱨᱤ ᱵᱚᱞᱚᱱ ᱢᱮ, ᱩᱱᱤ ᱵᱷᱮᱰᱟ ᱢᱟ ᱥᱚᱠᱛᱚᱭ ᱠᱚᱴᱮᱡ ᱠᱤᱫᱤᱧ ᱫᱚ᱾ ᱩᱱᱤ ᱯᱟᱹᱨᱤ ᱵᱚᱞᱚ ᱜᱚᱫ ᱮᱱᱠᱷᱟᱱ ᱩᱱᱤ ᱦᱚᱸ ᱚᱱᱠᱟ ᱜᱮ ᱠᱚᱴᱮᱡ ᱟᱫᱮ ᱠᱷᱟᱱ ᱫᱚ ᱟᱨᱦᱚᱸ ᱚᱰᱚᱠ ᱮᱱᱛᱮ ᱩᱱᱤ ᱦᱚᱸ ᱢᱮᱱᱟᱭ, ᱫᱩᱥᱮ ᱟᱢ ᱯᱟᱹᱨᱤ ᱵᱚᱞᱚᱱ ᱢᱮ᱾ ᱚᱱᱟ ᱥᱮᱭᱟᱱ ᱛᱩᱭᱩ ᱯᱟᱹᱨᱤ ᱵᱚᱞᱚ ᱜᱚᱫ ᱮᱱᱟᱭ, ᱦᱟᱛᱚ ᱦᱟᱛᱚ ᱛᱮ, ᱦᱟᱛᱚ ᱦᱟᱛᱚ ᱛᱮ ᱪᱟᱞᱟᱣᱮᱱᱟ᱾ ᱩᱱᱤ ᱦᱚᱸ ᱢᱤᱫ ᱡᱚᱠᱷᱟ ᱠᱚᱴᱮᱡ ᱟᱫᱮ ᱠᱷᱟᱱ ᱛᱟᱭᱚᱢᱮ ᱢᱮᱱᱟ, ᱦᱟᱭᱟ ᱱᱟ, ᱱᱩᱭ ᱫᱚ ᱦᱟᱲᱟᱢ ᱠᱟᱱᱟᱭ ᱱᱟ, ᱵᱷᱮᱰᱟ ᱫᱚ ᱵᱟᱝ ᱠᱟᱱᱟᱭ, ᱫᱟᱹᱲ ᱯᱮᱭᱟ, ᱫᱟᱹᱲ ᱯᱮᱭᱟ, ᱫᱟᱹᱲ ᱯᱮᱭᱟ᱾ ᱛᱟᱭᱚᱢ ᱫᱚ ᱫᱟᱹᱲ ᱠᱮᱜᱼᱟ ᱠᱚ ᱡᱮᱛᱮ᱾ ᱛᱚ ᱦᱟᱱᱛᱮ ᱨᱮᱠᱚ ᱠᱟᱛᱷᱟᱜ ᱠᱟᱱᱟ ᱠᱚ, ᱵᱷᱮᱰᱟ ᱦᱚᱸ ᱵᱟᱵᱚᱱ ᱡᱚᱢ ᱫᱟᱲᱮᱭᱟᱫᱟ, ᱥᱟᱺᱰᱤ ᱦᱚᱸ ᱵᱟᱵᱚᱱ ᱡᱚᱢ ᱫᱟᱲᱮᱭᱟᱫᱟ, ᱪᱮᱫ ᱵᱚᱱ ᱪᱤᱠᱟᱹᱭᱟ? ᱪᱚᱞᱚ ᱚᱱᱟ ᱱᱟᱦᱮᱞ ᱵᱚᱱ ᱡᱤᱠᱤᱭᱟᱜ ᱛᱟᱭᱟ᱾ ᱤᱱᱟᱹᱜ ᱠᱷᱟᱱ ᱫᱚ ᱱᱚᱝᱠᱟ ᱜᱚᱫ ᱠᱮᱜᱼᱟ, ᱦᱳᱭ, ᱱᱟᱦᱮᱞ ᱵᱚᱱ ᱡᱤᱠᱤᱭᱟᱜ ᱛᱟᱭᱟ᱾ ᱱᱚᱣᱟ ᱠᱟᱛᱷᱟ ᱟᱨᱦᱚᱸ ᱵᱩᱰᱷᱤ ᱟᱸᱡᱚᱢ ᱠᱮᱫ ᱠᱚᱣᱟ᱾ ᱮᱱᱠᱷᱟᱱ ᱵᱩᱰᱷᱤ ᱫᱚ ᱦᱮᱡ ᱮᱱᱛᱮ ᱦᱟᱲᱟᱢᱮ ᱞᱟᱹᱭ ᱟᱫᱟ, ᱢᱮᱱᱟ, ᱩᱱᱠᱩ ᱛᱩᱭᱩ ᱢᱟ ᱟᱢᱟᱜ ᱱᱟᱦᱮᱞ ᱠᱚ ᱡᱤᱠᱤᱭᱟᱜ ᱞᱟᱹᱜᱤᱫ᱾ ᱦᱮᱸ, ᱤᱧᱟᱹᱜ ᱱᱟᱦᱮᱞ ᱠᱚ ᱡᱤᱠᱤᱭᱟᱜ ᱞᱟᱹᱜᱤᱫ? ᱴᱷᱤᱠ ᱜᱮᱭᱟ᱾ ᱦᱟᱴᱮ ᱪᱟᱞᱟᱣ ᱮᱱᱛᱮ ᱢᱤᱫᱴᱟᱝ ᱵᱞᱮᱰ, ᱵᱞᱮᱰ ᱮ ᱠᱤᱨᱤᱧ ᱟᱹᱜᱩ ᱠᱮᱫ ᱛᱮ ᱚᱱᱟ ᱯᱟᱞ ᱫᱚ ᱚᱪᱚᱜ ᱠᱮᱫ ᱛᱮ ᱚᱱᱟ ᱱᱟᱦᱮᱞ ᱨᱮ ᱛᱚᱞ ᱠᱮᱫ ᱛᱮ ᱛᱟᱭᱚᱢ ᱫᱚ ᱟᱫᱚ ᱚᱱᱠᱟ ᱜᱮ ᱫᱚᱦᱚ ᱠᱟᱜᱼᱟᱭ᱾ ᱫᱚᱦᱚ ᱠᱮᱫ ᱠᱷᱟᱱ ᱫᱚ ᱟᱨᱦᱚᱸ ᱚᱱᱠᱟ ᱜᱮᱠᱚ ᱦᱮᱡ ᱜᱚᱫ ᱮᱱᱟ ᱠᱚ ᱩᱱᱠᱩ ᱛᱩᱭᱩ, ᱦᱮᱡ ᱜᱚᱫ ᱮᱱᱟ ᱠᱚ᱾ ᱟᱫᱚ ᱢᱮᱛᱟ ᱠᱚ ᱠᱟᱱᱟᱭ ᱟᱨ ᱠᱚ ᱛᱩᱭᱩ, "ᱫᱮᱞᱟ ᱵᱚᱱ ᱡᱤᱠᱤᱭᱟᱜ ᱛᱟᱭᱟ ᱱᱟᱦᱮᱞ᱾" ᱤᱱᱟᱹᱜ ᱠᱷᱟᱱ ᱱᱟᱦᱮᱞ ᱠᱚ ᱡᱤᱠᱤᱭᱟᱜ ᱛᱟᱭ ᱠᱷᱟᱱ ᱫᱚ ᱵᱟᱪᱮ ᱠᱚ ᱜᱮᱫ ᱮᱱᱟ᱾ ᱜᱮᱫ ᱮᱱ ᱠᱷᱟᱱ ᱠᱚ, ᱟᱫᱚ ᱜᱮᱫ ᱮᱱ ᱠᱷᱟᱱ ᱠᱚ ᱢᱟᱭᱟᱢ ᱚᱰᱚᱠ ᱮᱱᱟ᱾ ᱟᱫᱚ ᱠᱚ ᱱᱚᱝᱠᱟ ᱜᱚᱫ ᱠᱮᱜᱼᱟ ᱠᱚ, "ᱮᱦᱮ, ᱤᱧᱟᱹᱜ ᱯᱤᱪᱷᱟᱹ ᱢᱟ ᱯᱟᱱᱮ ᱡᱚᱢ ᱟᱠᱟᱫ, ᱤᱧᱟᱹᱜ ᱯᱤᱪᱷᱟᱹ ᱢᱟ ᱯᱟᱱᱮ ᱡᱚᱢ ᱟᱠᱟᱫ᱾" ᱟᱨ ᱢᱤᱫᱴᱟᱝ ᱛᱩᱭᱩ ᱦᱚᱸ ᱚᱱᱠᱟ ᱜᱮ ᱢᱮᱱ ᱜᱚᱫ ᱠᱮᱜᱼᱟ, "ᱤᱧᱟᱹᱜ ᱯᱤᱪᱷᱟᱹ ᱢᱟ ᱯᱟᱱᱮ ᱡᱚᱢ ᱟᱠᱟᱫ, ᱤᱧᱟᱹᱜ ᱯᱤᱪᱷᱟᱹ ᱢᱟ ᱯᱟᱱᱮ ᱡᱚᱢ ᱟᱠᱟᱫ᱾" ᱵᱚᱠᱟ ᱛᱩᱭᱩ, ᱜᱮᱫ ᱠᱟᱛᱮ ᱢᱟᱭᱟᱢ ᱠᱚ ᱛᱟᱯᱮ ᱞᱤᱸᱡᱤᱜ ᱠᱟᱱᱟ, ᱚᱱᱟ ᱫᱚ ᱵᱟᱯᱮ ᱴᱷᱤᱠᱟᱹᱭᱮᱫᱼᱟ᱾ ᱞᱟᱹᱭᱮᱫᱼᱟ ᱯᱮ, "ᱵᱟᱝᱟ, ᱤᱧᱟᱹᱜ ᱯᱤᱪᱷᱟᱹ ᱢᱟ ᱯᱟᱱᱮ ᱡᱚᱢ ᱟᱠᱟᱫ, ᱤᱧᱟᱹᱜ ᱯᱤᱪᱷᱟᱹ ᱢᱟ ᱯᱟᱱᱮ ᱡᱚᱢ ᱟᱠᱟᱫ᱾" ᱩᱱᱟᱹᱜ ᱵᱚᱠᱟ ᱛᱩᱭᱩ ᱠᱚ ᱛᱟᱦᱮᱸ ᱠᱟᱱ ᱛᱟᱦᱮᱸᱫ᱾ ᱛᱮᱦᱮᱧᱟᱜ ᱠᱟᱹᱦᱱᱤ ᱪᱮᱫ ᱞᱮᱠᱟ ᱛᱟᱦᱮᱸ ᱠᱟᱱ ᱛᱟᱦᱮᱸᱫ, ᱟᱨ ᱱᱚᱣᱟ ᱱᱤᱦᱟᱹᱛᱤ ᱠᱚᱢᱮᱱᱴ ᱵᱚᱠᱥ ᱨᱮ ᱛᱟᱵᱚᱱ ᱞᱟᱹᱭ ᱯᱮ ᱱᱟᱦᱟᱜ᱾ ᱟᱨ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱫᱚᱦᱚ ᱠᱮᱜᱼᱟ᱾ ᱡᱚᱦᱟᱨ ᱜᱮ ᱟᱨ ᱫᱚᱦᱲᱟ᱾